ᱦᱮᱞᱳ ᱯᱷᱨᱮᱱᱰᱥ, ᱱᱩᱭ ᱫᱚ ᱦᱩᱭᱩᱜ ᱠᱟᱱᱟᱭ ᱢᱩᱱᱱᱟ, ᱢᱩᱱᱱᱟ ᱦᱟᱸᱥᱫᱟ᱾ ᱟᱨ ᱱᱤᱛᱚᱜ ᱫᱚᱞᱤᱧ ᱪᱟᱞᱟᱜ ᱠᱟᱱᱟ ᱦᱟᱱᱛᱮ ᱫᱟᱬᱟ ᱵᱟᱲᱟ᱾ ᱚᱱᱮ ᱚᱱᱟ ᱯᱩᱛᱷᱤ ᱠᱚᱞᱤᱧ ᱥᱟᱵ ᱤᱫᱤ ᱛᱚᱨᱟᱭᱮᱫᱟ᱾ ᱚᱱᱟ ᱯᱩᱛᱷᱤ, ᱢᱟᱭᱟ ᱫᱮᱠᱷᱟᱣ ᱢᱮ ᱯᱩᱛᱷᱤ, ᱯᱩᱛᱷᱤ ᱫᱮᱠᱷᱟᱣ ᱢᱮ᱾ ᱚᱠᱟᱨᱮ ᱪᱮᱫ ᱯᱩᱛᱷᱤ ᱠᱟᱱᱟ? ᱱᱚᱜᱼᱚᱭ, ᱱᱚᱣᱟ ᱫᱚ ᱯᱩᱛᱷᱤ ᱠᱟᱱᱟ᱾ ᱱᱚᱣᱟ ᱨᱮ ᱪᱮᱫ ᱚᱞ ᱢᱮᱱᱟᱜᱼᱟ? ᱱᱚᱛᱮ ᱩᱫᱩᱜ ᱢᱮ, ᱱᱚᱛᱮ ᱢᱳᱴᱤᱵᱷᱮᱥᱚᱱ᱾ ᱟᱨ ᱱᱚᱜᱼᱚᱭ ᱯᱮ ᱧᱮᱞ ᱫᱟᱲᱮᱭᱟᱜᱼᱟ, ᱱᱚᱣᱟ ᱱᱚᱛᱮ ᱫᱚ ᱪᱟᱥᱵᱟᱥ ᱠᱚ ᱤᱭᱟᱹ ᱵᱟᱲᱟ ᱟᱠᱟᱫᱼᱟ, ᱪᱮᱫ ᱠᱚ ᱢᱮᱱᱟ, ᱞᱟᱜᱟᱣ ᱠᱟᱜᱼᱟ ᱠᱚ᱾ ᱟᱫᱚ ᱪᱟᱥᱵᱟᱥ ᱫᱚ ᱵᱟᱠᱚ ᱞᱟᱜᱟᱣ ᱟᱠᱟᱫᱼᱟ, ᱱᱚᱜᱼᱚᱭ ᱟᱯᱷᱚᱨ ᱠᱚ ᱮᱨ ᱠᱟᱜᱼᱟ, ᱵᱮᱪᱟᱨᱮ ᱟᱯᱷᱚᱨ ᱦᱚᱸ ᱜᱚᱡᱚᱜ ᱠᱟᱱᱟ᱾ ᱱᱚᱜᱼᱚᱭ ᱦᱚᱞᱟ ᱢᱟᱦᱫᱮᱨ ᱜᱮ ᱫᱟᱜ ᱠᱟᱜ ᱛᱮ ᱴᱷᱤᱠ ᱜᱮ ᱦᱩᱭ ᱠᱟᱱᱟ᱾ ᱟᱹᱞᱤᱧ ᱞᱤᱧ ᱪᱟᱞᱟᱜ ᱠᱟᱱᱟ ᱚᱱᱛᱮ ᱜᱮ ᱫᱟᱬᱟ ᱵᱟᱲᱟ᱾ ᱟᱨ ᱱᱚᱜᱼᱚᱭ ᱯᱩᱛᱷᱤ ᱠᱚᱞᱤᱧ ᱥᱟᱵ ᱤᱫᱤ ᱛᱚᱨᱟᱭᱮᱫᱟ ᱰᱟᱝᱨᱟ ᱜᱩᱯᱤ ᱦᱚᱲ ᱞᱮᱠᱟ᱾ ᱚᱱᱛᱮ ᱨᱮᱜᱮ ᱞᱤᱧ ᱫᱩᱲᱩᱵ ᱠᱟᱛᱮᱫ ᱞᱤᱧ ᱯᱟᱲᱦᱟᱜᱼᱟ ᱦᱟᱸᱜ, ᱵᱟᱝ? ᱚᱠᱟᱨᱮᱢ ᱯᱟᱲᱦᱟᱜᱼᱟ? ᱜᱟᱹᱰᱭᱟᱹ ᱨᱮ? ᱜᱟᱹᱰᱭᱟᱹ ᱨᱮ᱾ ᱛᱚᱵᱮ? ᱜᱟᱹᱰᱭᱟᱹ ᱨᱮᱫᱚ ᱠᱚ ᱯᱟᱲᱦᱟᱜᱼᱟ? ᱛᱚ ᱚᱠᱟᱨᱮᱢ ᱯᱟᱲᱦᱟᱜᱼᱟ? ᱴᱟᱺᱰᱤ ᱨᱮ, ᱚᱲᱟᱜ ᱴᱟᱺᱰᱤ ᱨᱮᱢ ᱯᱟᱲᱦᱟᱜᱼᱟ? ᱴᱟᱺᱰᱤ ᱨᱮ ᱠᱷᱟᱱ ᱚᱲᱟᱜ ᱨᱮ᱾ ᱚᱠᱟᱨᱮᱢ ᱯᱟᱲᱦᱟᱜᱼᱟ ᱛᱮ? ᱚᱠᱟᱨᱮᱢ ᱯᱟᱲᱦᱟᱜᱼᱟ? ᱫᱟᱨᱮ ᱩᱢᱩᱞ ᱨᱮ᱾ ᱚᱠᱟᱨᱮᱢ ᱯᱟᱲᱦᱟᱜᱼᱟ? ᱚᱲᱟᱜ ᱨᱮ᱾ ᱚᱲᱟᱜ ᱨᱮ? ᱴᱷᱤᱠ ᱜᱮᱭᱟ᱾ ᱢᱟᱱᱮ ᱟᱹᱞᱤᱧ ᱫᱚᱞᱤᱧ ᱱᱚᱣᱟ ᱯᱩᱛᱷᱤ ᱫᱚᱞᱤᱧ ᱤᱫᱤᱭᱮᱫᱟ, ᱦᱟᱱᱟ ᱚᱲᱟᱜ ᱜᱮᱞᱤᱧ ᱤᱫᱤᱭᱮᱫᱟ᱾ ᱢᱟᱱᱮ ᱱᱚᱣᱟ ᱚᱲᱟᱜ ᱠᱷᱚᱱ ᱦᱟᱱᱟ ᱚᱲᱟᱜ, ᱦᱟᱱᱟ ᱚᱲᱟᱜ ᱠᱷᱚᱱ ᱦᱟᱱᱟ ᱚᱲᱟᱜ, ᱵᱟᱲᱟᱭ ᱜᱮᱭᱟ ᱯᱮ ᱥᱮ, ᱦᱟᱱᱛᱮ ᱱᱟᱛᱮ ᱪᱟᱞᱟᱣ ᱦᱩᱭᱩᱜ ᱜᱮᱭᱟ᱾ ᱟᱫᱚ ᱴᱷᱤᱠ ᱜᱮᱭᱟ, ᱟᱫᱚᱞᱤᱧ ᱪᱟᱞᱟᱜ ᱠᱟᱱᱟ ᱱᱤᱛᱚᱜ ᱫᱚ᱾ ᱟᱨ ᱢᱩᱱᱱᱟ ᱫᱟᱫᱟ, ᱢᱟ ᱡᱟᱦᱟᱱᱟᱜ ᱢᱮᱛᱟ ᱠᱚᱢ ᱭᱟ᱾ ᱵᱟᱝ ᱨᱚᱲ ᱥᱟᱱᱟᱭᱮᱫᱮᱭᱟ, ᱢᱮᱱᱫᱟᱭ ᱵᱟᱹᱞᱤᱧ ᱨᱚᱲᱟ ᱱᱤᱛᱚᱜ ᱫᱚ᱾ ᱛᱚ ᱴᱷᱤᱠ ᱜᱮᱭᱟ, ᱟᱞᱮ ᱥᱮᱱᱟᱜ ᱱᱟᱡᱟᱨᱟ ᱦᱚᱸ ᱱᱚᱜᱼᱚᱭ ᱯᱮ ᱧᱮᱞ ᱤᱫᱤᱭᱮᱫ ᱠᱟᱱ ᱜᱮᱭᱟ, ᱟᱨ ᱱᱚᱜᱼᱚᱭ ᱯᱮ ᱧᱮᱞᱮᱫ ᱠᱟᱱ ᱜᱮᱭᱟ, ᱟᱹᱞᱤᱧ ᱞᱤᱧ ᱫᱟᱬᱟ ᱵᱟᱲᱟᱭᱮᱫ ᱠᱟᱱᱟ ᱟᱨ ᱯᱩᱛᱷᱤ ᱠᱚᱞᱤᱧ ᱥᱟᱵ ᱵᱟᱲᱟᱭᱮᱫ ᱠᱟᱱᱟ, ᱦᱟᱱᱛᱮ ᱱᱟᱛᱮ ᱞᱤᱧ ᱫᱟᱬᱟ ᱵᱟᱲᱟᱭᱮᱫ ᱠᱟᱱᱟ ᱯᱩᱛᱷᱤ ᱠᱚ ᱥᱟᱵ ᱠᱟᱛᱮ᱾ ᱟᱨ ᱴᱟᱭᱤᱢ ᱯᱟᱥ ᱞᱟᱹᱜᱤᱫ ᱫᱚ ᱚᱱᱠᱟ ᱜᱮ ᱯᱩᱛᱷᱤ ᱥᱟᱵ ᱠᱟᱛᱮ ᱦᱚᱸ ᱴᱟᱭᱤᱢ ᱯᱮ ᱯᱟᱥ ᱫᱟᱲᱮᱭᱟᱜᱼᱟ, ᱢᱳᱵᱟᱭᱤᱞ ᱥᱟᱵ ᱠᱟᱛᱮ ᱦᱚᱸ ᱴᱟᱭᱤᱢ ᱯᱮ ᱯᱟᱥ ᱫᱟᱲᱮᱭᱟᱜᱼᱟ, ᱥᱟᱶᱛᱮ ᱡᱟᱦᱟᱱᱟᱜ ᱠᱤ ᱟᱯᱮᱭᱟᱜ ᱢᱚᱱ ᱢᱟᱨᱡᱤ ᱥᱟᱵ ᱠᱟᱛᱮ ᱯᱮ ᱴᱟᱭᱤᱢ ᱯᱮ ᱯᱟᱥ ᱫᱟᱲᱮᱭᱟᱜᱼᱟ᱾ ᱟᱫᱚ ᱴᱷᱤᱠ ᱜᱮᱭᱟ, ᱟᱹᱞᱤᱧ ᱦᱚᱸ ᱱᱚᱜᱼᱚᱭ ᱞᱤᱧ ᱥᱮᱴᱮᱨ ᱛᱤᱭᱳᱜ ᱮᱫᱟ ᱚᱲᱟᱜ᱾ ᱟᱫᱚ ᱱᱤᱛᱚᱜ ᱫᱚ ᱞᱤᱧ ᱫᱚᱦᱚ ᱠᱟᱜ ᱠᱟᱱᱟ, ᱟᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱡᱚᱦᱟᱨ᱾